ᱨᱚᱦᱚᱲ ᱡᱚᱡᱚ, ᱨᱚᱠᱚᱲ ᱨᱚᱠᱚᱲ, ᱦᱚᱴᱚᱜ ᱴᱚᱴᱠᱚ, ᱴᱚᱠᱚᱲ ᱴᱚᱠᱚᱲ᱾ ᱨᱚᱦᱚᱲ ᱡᱚᱡᱚ, ᱨᱚᱠᱚᱲ ᱨᱚᱠᱚᱲ, ᱦᱚᱴᱚᱜ ᱴᱚᱴᱠᱚ, ᱴᱚᱠᱚᱲ ᱴᱚᱠᱚᱲ᱾ ᱡᱚᱦᱟᱨ ᱜᱮ ᱥᱟᱱᱟᱢ ᱠᱚ, ᱟᱯᱮ ᱡᱚᱛᱚ ᱠᱚ ᱥᱟᱹᱜᱩᱱ ᱫᱟᱨᱟᱢ ᱛᱮᱦᱮᱧᱟᱜ ᱠᱞᱟᱥ ᱨᱮ᱾ ᱟᱨ ᱛᱮᱦᱮᱧ ᱜᱮᱵᱚᱱ ᱥᱮᱪᱮᱫᱚᱜᱼᱟ ᱜᱟᱵᱟᱱ᱾ ᱜᱟᱵᱟᱱ ᱨᱮᱭᱟᱜ ᱢᱮᱱᱮᱫ ᱫᱚ ᱪᱮᱫ ᱦᱩᱭᱩᱜ ᱠᱟᱱᱟ? ᱫᱮᱞᱟ ᱵᱚᱱ ᱵᱟᱲᱟᱭ ᱞᱮᱜᱮ᱾ ᱜᱟᱵᱟᱱ, ᱢᱟ ᱵᱚᱱ ᱧᱮᱞᱮᱫ ᱠᱟᱱᱟ ᱢᱟᱲᱟᱝ ᱨᱮ, ᱯᱟᱹᱦᱤᱞ ᱨᱮ ᱢᱮᱱᱟᱜᱼᱟ ᱜᱟᱵᱟᱱ, ᱴᱷᱤᱠ ᱜᱮᱭᱟ? ᱜᱟᱵᱟᱱ ᱨᱮᱭᱟᱜ ᱢᱮᱱᱮᱫ ᱫᱚ ᱪᱮᱫ ᱦᱩᱭᱩᱜ ᱠᱟᱱᱟ? ᱜᱟᱵᱟᱱ ᱨᱮᱭᱟᱜ ᱢᱮᱱᱮᱫ ᱫᱚ ᱠᱟᱱᱟ ᱱᱤᱭᱟᱹ ᱜᱮ, ᱱᱩᱠᱩ ᱡᱟᱦᱟᱸᱭ ᱢᱮᱱᱟᱜ ᱠᱚᱣᱟ ᱚᱞᱪᱤᱠᱤ ᱜᱟᱲ ᱪᱤᱠᱷᱱᱟᱹ, ᱨᱟᱦᱟ ᱟᱲᱟᱝ ᱟᱨ ᱠᱮᱪᱮᱫ ᱟᱲᱟᱝ, ᱴᱷᱤᱠ ᱜᱮᱭᱟ? ᱱᱩᱠᱩ ᱨᱟᱦᱟ ᱟᱲᱟᱝ ᱪᱤᱠᱤ, ᱨᱟᱦᱟ ᱟᱲᱟᱝ ᱪᱤᱠᱤ ᱫᱚ ᱪᱮᱫ ᱠᱟᱱᱟᱭ? ᱚ ᱢᱮᱱᱟᱭᱟ, ᱦᱮᱸ ᱥᱮ ᱵᱟᱝ? ᱟᱨᱚ ᱢᱮᱱᱟᱜ, ᱚ ᱢᱮᱱᱟᱭᱟ, ᱤᱱᱟᱹ ᱛᱟᱭᱚᱢ ᱟ ᱢᱮᱱᱟᱭᱟ, ᱤ, ᱩ, ᱮ, ᱳ᱾ ᱱᱩᱠᱩ ᱫᱚ ᱪᱤᱞᱤ ᱠᱟᱱᱟ ᱠᱚ? ᱨᱟᱦᱟ ᱟᱲᱟᱝ ᱪᱤᱠᱤ᱾ ᱟᱨ ᱱᱩᱠᱩ ᱵᱟᱹᱠᱤ ᱫᱚ ᱪᱤᱞᱤ ᱦᱮᱱᱟᱜ ᱠᱚᱣᱟ? ᱠᱮᱪᱮᱫ ᱟᱲᱟᱝ ᱪᱤᱠᱤ᱾ ᱟᱫᱚ ᱩᱱᱠᱩ ᱜᱮ ᱥᱮᱞᱮᱫ ᱠᱟᱛᱮ ᱵᱚᱱ ᱧᱮᱞᱟ, ᱴᱷᱤᱠ ᱜᱮᱭᱟ? ᱩᱱᱠᱩ ᱜᱮ ᱥᱮᱞᱮᱫ ᱠᱟᱛᱮ ᱚ ᱟᱨ ᱱᱤᱛᱚᱜ ᱨᱟᱦᱟ ᱟᱲᱟᱝ ᱟᱨ ᱠᱮᱪᱮᱫ ᱟᱲᱟᱝ ᱪᱤᱠᱤ ᱚᱜ ᱱᱚᱜᱼᱚᱭ᱾ ᱛᱚ ᱱᱚᱣᱟ ᱜᱟᱵᱟᱱ ᱠᱟᱛᱮ ᱚ ᱥᱮᱞᱮᱫ ᱚᱜ ᱥᱚᱢᱟᱱ ᱚᱜ᱾ ᱱᱚᱣᱟ ᱫᱚ ᱢᱤᱫᱴᱟᱝ ᱟᱹᱲᱟᱹ ᱵᱮᱱᱟᱜ ᱠᱟᱱᱟ ᱚᱜ᱾ ᱛᱟᱦᱞᱮ ᱱᱚᱣᱟ ᱜᱟᱵᱟᱱ ᱠᱟᱛᱮ ᱫᱚ ᱪᱮᱫ ᱵᱚᱱ ᱵᱮᱱᱟᱣᱟ? ᱟᱹᱲᱟᱹ᱾ ᱴᱷᱤᱠ ᱜᱮᱭᱟ, ᱜᱟᱵᱟᱱ ᱠᱟᱛᱮ ᱪᱮᱫ ᱵᱚᱱ ᱵᱮᱱᱟᱣᱟ? ᱟᱹᱲᱟᱹ᱾ ᱚ ᱛᱮᱭᱟᱜ ᱜᱟᱵᱟᱱ᱾ ᱴᱷᱤᱠ ᱜᱮᱭᱟ, ᱛᱮᱦᱮᱧ ᱫᱚ ᱚ ᱛᱮᱭᱟᱜ ᱜᱟᱵᱟᱱ ᱵᱚᱱ ᱧᱮᱞᱮᱫ ᱠᱟᱱᱟ᱾ ᱤᱧ ᱥᱚᱸᱜᱮ ᱛᱮ ᱟᱯᱮ ᱦᱚᱸ ᱯᱟᱲᱦᱟᱣ ᱯᱮ᱾ ᱚ, ᱚᱛ, ᱚᱛ, ᱚ, ᱚᱜ, ᱚᱜ, ᱚ, ᱚᱝ, ᱚᱝ, ᱚ, ᱚᱞ, ᱚᱞ, ᱚ, ᱟᱠ, ᱚᱠ, ᱚ, ᱟᱡ, ᱚᱡ, ᱚ, ᱟᱢ, ᱚᱢ, ᱚ, ᱟᱣ, ᱚᱣ, ᱚ, ᱤᱥ, ᱚᱥ, ᱚ, ᱤᱦ, ᱚᱦ, ᱚ, ᱤᱧ, ᱚᱧ, ᱚ, ᱤᱨ, ᱚᱨ, ᱚ, ᱩᱪ, ᱚᱪ, ᱚ, ᱩᱫ, ᱚᱫ, ᱚ, ᱩᱲ, ᱚᱲ, ᱚ, ᱩᱭ, ᱚᱭ, ᱚ, ᱮᱯ, ᱚᱯ, ᱚ, ᱮᱰ, ᱚᱰ, ᱚ, ᱮᱱ, ᱚᱱ, ᱚ, ᱮᱲ, ᱚᱲ, ᱚ, ᱳᱴ, ᱚᱴ, ᱚ, ᱚ, ᱳᱵ, ᱚᱵ, ᱚ, ᱳᱣ, ᱚᱣ, ᱚ, ᱳᱦ, ᱚᱦ᱾ ᱚ, ᱟᱠ, ᱚᱠ, ᱚ, ᱳᱭ, ᱚᱭ, ᱚ, ᱟᱠ, ᱚ, ᱳᱭ, ᱚᱠᱚᱭ, ᱚ, ᱟᱢ, ᱚᱢ, ᱚ, ᱮᱱ, ᱚᱱ, ᱚ, ᱟᱢ, ᱚ, ᱮᱱ, ᱚᱢᱚᱱ, ᱚ, ᱟᱢ, ᱚ, ᱮᱱ, ᱚᱢᱚᱱ, ᱚ, ᱤ, ᱟᱢ, ᱚ, ᱮᱱ, ᱢᱚᱱ, ᱟᱢ, ᱚ, ᱢᱚ᱾ ᱚᱢᱚᱱ, ᱢᱚᱱ, ᱢᱚ᱾ ᱚᱛ, ᱚ, ᱛᱚ, ᱚᱜ, ᱚ, ᱜᱚ, ᱚᱝ᱾ ᱚᱞ, ᱚ, ᱞᱚ, ᱤᱥ, ᱚ, ᱥᱚ, ᱤᱦ, ᱚ, ᱦᱚ, ᱤᱧ, ᱚ, ᱧᱚ, ᱤᱨ, ᱚ, ᱨᱚ, ᱮᱯ, ᱚ, ᱯᱚ, ᱮᱫ, ᱚ, ᱫᱚ, ᱮᱱ, ᱚ, ᱱᱚ, ᱮᱲ, ᱚ, ᱲᱚ᱾ ᱚ, ᱟᱠ, ᱚᱠ, ᱚ, ᱚᱭ, ᱩᱭ, ᱚᱭ, ᱚ, ᱟᱠ, ᱚ, ᱩᱭ, ᱚᱠᱚᱭ, ᱟᱢ, ᱤ, ᱚ, ᱟᱢ, ᱚᱢ, ᱚ, ᱮᱱ, ᱚᱱ, ᱚ, ᱟᱢ, ᱚ, ᱮᱱ, ᱚᱢᱚᱱ, ᱚ, ᱟᱢ, ᱚ, ᱮᱱ, ᱚᱢᱚᱱ, ᱟᱢ, ᱚ, ᱮᱱ, ᱢᱚᱱ, ᱟᱢ, ᱚ, ᱢᱚ, ᱚᱛ, ᱚ, ᱛᱚ, ᱚᱜ, ᱚ, ᱜᱚ, ᱚᱝ᱾ ᱚᱝ ᱥᱟᱶ ᱛᱮᱫᱚ ᱚᱝ ᱠᱷᱚᱡ ᱛᱟᱭᱚᱢ ᱨᱮ ᱫᱚ ᱡᱟᱦᱟᱸᱭᱴᱟᱜ ᱜᱮ ᱨᱟᱦᱟ ᱟᱲᱟᱝ ᱠᱚ ᱛᱟᱦᱮᱱ, ᱱᱚᱣᱟ ᱱᱟᱠᱷᱟ ᱨᱮᱫᱚ ᱩᱱᱠᱩ ᱫᱚ ᱵᱟᱝ ᱠᱚ ᱜᱟᱵᱟᱱᱟ, ᱴᱷᱤᱠ ᱜᱮᱭᱟ? ᱱᱚᱣᱟ ᱡᱟᱦᱟᱸ ᱚᱝ ᱛᱟᱭᱚᱢ ᱨᱮ, ᱚᱝ ᱦᱮᱱᱟᱜ ᱤᱱᱟᱹ ᱛᱟᱭᱚᱢ ᱱᱚᱣᱟ ᱱᱟᱠᱷᱟ ᱨᱮ, ᱚᱝ ᱠᱷᱚᱡ ᱱᱚᱣᱟ ᱱᱟᱠᱷᱟ ᱨᱮᱫᱚ ᱡᱟᱦᱟᱸᱭᱴᱟᱜ ᱨᱟᱦᱟ ᱟᱲᱟᱝ ᱜᱮ ᱵᱟᱠᱚ ᱜᱟᱵᱟᱱᱟ, ᱴᱷᱤᱠ ᱜᱮᱭᱟ? ᱱᱚᱣᱟ ᱱᱟᱠᱷᱟ ᱨᱮ ᱡᱩᱫᱤ ᱨᱟᱦᱟ ᱟᱲᱟᱝ ᱛᱟᱦᱞᱮ ᱚᱝ ᱥᱟᱛᱮ ᱜᱟᱵᱟᱱᱟ, ᱠᱤᱱᱛᱩ ᱱᱚᱣᱟ ᱱᱟᱠᱷᱟ ᱨᱮ ᱡᱩᱫᱤ ᱨᱟᱦᱟ ᱟᱲᱟᱝ ᱛᱟᱦᱮᱱᱟ, ᱩᱱᱤ ᱫᱚ ᱵᱟᱭ ᱜᱟᱵᱟᱱᱟ, ᱴᱷᱤᱠ ᱜᱮᱭᱟ? ᱮᱵᱟᱨᱮ ᱡᱟᱦᱟᱸᱭᱴᱟᱜ ᱨᱟᱦᱟ ᱟᱲᱟᱝ ᱠᱚ ᱛᱟᱦᱮᱱᱟ᱾ ᱚᱞ, ᱚ, ᱞᱚ, ᱤᱥ, ᱚ, ᱥᱚ, ᱤᱦ, ᱚ, ᱦᱚ, ᱤᱧ, ᱚ, ᱧᱚ, ᱤᱨ, ᱚ, ᱨᱚ, ᱮᱯ, ᱚ, ᱯᱚ, ᱮᱫ, ᱚ, ᱫᱚ, ᱮᱱ, ᱚ, ᱱᱚ, ᱮᱨ ᱚ ᱲᱚ᱾ ᱚ, ᱮᱰ, ᱚᱰ, ᱚ, ᱮᱱ, ᱥᱚᱨᱤ, ᱚ, ᱟᱠ, ᱚᱠ, ᱚ, ᱮᱰ, ᱚ, ᱟᱠ, ᱚᱫᱚᱠ᱾ ᱚ, ᱤᱨ, ᱚᱨ, ᱚ, ᱚᱝ, ᱚᱝ᱾ ᱚ, ᱤᱨ, ᱚ, ᱚᱝ, ᱚᱨᱚᱝ᱾ ᱚ, ᱤᱨ, ᱚ, ᱚᱝ, ᱚᱨᱚᱝ᱾ ᱤᱨ, ᱚ, ᱚᱝ, ᱨᱚᱝ᱾ ᱤᱨ, ᱚ, ᱨᱚ᱾ ᱟᱠ, ᱚ, ᱠᱚ, ᱟᱡ, ᱚ, ᱡᱚ, ᱟᱢ, ᱚ, ᱢᱚ, ᱟᱣ, ᱚ, ᱣᱚ᱾ ᱩᱪ, ᱚ, ᱪᱚ, ᱩᱫ, ᱚ, ᱫᱚ, ᱩᱲ, ᱚ, ᱲᱚ, ᱩᱭ, ᱚ, ᱭᱚ᱾ ᱳᱛ, ᱚ, ᱛᱚ, ᱳᱵ, ᱚ, ᱵᱚ, ᱳᱝ, ᱚ, ᱧᱚ, ᱳᱦ, ᱚ, ᱦᱚ᱾ ᱚ, ᱮᱰ, ᱚᱰ, ᱚ, ᱟᱠ, ᱚᱠ, ᱚ, ᱮᱰ, ᱚ, ᱟᱠ, ᱚᱰᱚᱠ᱾ ᱚ, ᱤᱨ, ᱚᱨ, ᱚ, ᱚᱝ, ᱚᱝ, ᱚ, ᱤᱨ, ᱚ, ᱚᱝ, ᱚᱨᱚᱝ᱾ ᱚ, ᱤᱨ, ᱚ, ᱚᱝ, ᱚᱨᱚᱝ᱾ ᱚ, ᱤᱨ, ᱥᱚᱨᱤ, ᱤᱨ, ᱚ, ᱚᱝ, ᱨᱚᱝ᱾ ᱤᱨ, ᱚ, ᱨᱚ᱾ ᱟᱠ, ᱚ, ᱠᱚ, ᱟᱡ, ᱚ, ᱡᱚ, ᱟᱢ, ᱚ, ᱢᱚ, ᱟᱣ, ᱚ, ᱣᱚ᱾ ᱩᱪ, ᱚ, ᱪᱚ, ᱩᱫ, ᱚ, ᱫᱚ, ᱩᱲ, ᱚ, ᱲᱚ, ᱩᱭ, ᱚ, ᱭᱚ᱾ ᱳᱛ, ᱚ, ᱛᱚ, ᱳᱵ, ᱚ, ᱵᱚ, ᱳᱝ, ᱚ, ᱧᱚ, ᱳᱦ, ᱚ, ᱦᱚ᱾ ᱥᱚᱥᱚ, ᱡᱚᱡᱚ, ᱡᱚᱱᱚᱜ᱾ ᱥᱚᱥᱚ, ᱡᱚᱡᱚ, ᱡᱚᱱᱚᱜ᱾ ᱦᱚᱲ ᱦᱚᱲᱢᱚ ᱜᱚᱲᱚ ᱜᱚᱲᱚᱢ᱾ ᱦᱚᱲ ᱦᱚᱲᱢᱚ ᱜᱚᱲᱚ ᱜᱚᱲᱚᱢ᱾ ᱨᱚᱦᱚᱲ ᱡᱚᱡᱚ ᱨᱚᱠᱚᱲ ᱨᱚᱠᱚᱲ᱾ ᱨᱚᱦᱚᱲ ᱡᱚᱡᱚ ᱨᱚᱠᱚᱲ ᱨᱚᱠᱚᱲ᱾ ᱦᱚᱴᱚᱜ ᱴᱚᱴᱠᱚ ᱴᱚᱠᱚᱲ ᱴᱚᱠᱚᱲ᱾ ᱨᱚᱦᱚᱲ ᱡᱚᱡᱚ ᱨᱚᱠᱚᱲ ᱨᱚᱠᱚᱲ᱾ ᱦᱚᱴᱚᱜ ᱴᱚᱴᱠᱚ ᱴᱚᱠᱚᱲ ᱴᱚᱠᱚᱲ᱾ ᱥᱚᱥᱚ ᱡᱚᱡᱚ ᱡᱚᱱᱚᱜ᱾ ᱦᱚᱲ ᱦᱚᱲᱢᱚ ᱜᱚᱲᱚ ᱜᱚᱲᱚᱢ᱾ ᱨᱚᱦᱚᱲ ᱡᱚᱡᱚ ᱨᱚᱠᱚᱲ ᱨᱚᱠᱚᱲ᱾ ᱦᱚᱴᱚᱜ ᱴᱚᱴᱠᱚ ᱴᱚᱠᱚᱲ ᱴᱚᱠᱚᱲ᱾ ᱨᱚᱦᱚᱲ ᱡᱚᱡᱚ ᱨᱚᱠᱚᱲ ᱨᱚᱠᱚᱲ᱾ ᱦᱚᱴᱚᱜ ᱴᱚᱴᱠᱚ ᱴᱚᱠᱚᱲ ᱴᱚᱠᱚᱲ᱾ ᱢᱟ ᱮᱱᱠᱷᱟᱱ ᱱᱚᱣᱟ ᱵᱷᱤᱰᱤᱭᱳ ᱡᱩᱫᱤ ᱟᱯᱮ ᱯᱮ ᱠᱩᱥᱤᱭᱟᱜ ᱠᱟᱱᱟ, ᱮᱱᱠᱷᱟᱱ ᱱᱚᱣᱟ ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱦᱚᱸ ᱥᱮᱭᱟᱨ ᱛᱟᱵᱚᱱ ᱯᱮ, ᱥᱟᱶᱛᱮ ᱱᱚᱣᱟ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ ᱟᱨ ᱵᱮᱞ ᱟᱭᱠᱚᱱ ᱚᱛᱟ ᱫᱚ ᱟᱞᱚᱯᱮ ᱦᱤᱲᱤᱧᱟ, ᱪᱮᱫᱟᱜ ᱡᱮ ᱡᱚᱠᱷᱚᱱ ᱜᱮ ᱤᱧᱟᱹᱜ ᱱᱟᱣᱟ ᱵᱷᱤᱰᱤᱭᱳ ᱦᱤᱡᱩᱜᱼᱟ, ᱮᱱᱠᱷᱟᱱ ᱢᱟᱲᱟᱝ ᱨᱮ ᱟᱯᱮ ᱯᱮ ᱧᱟᱢᱟ᱾ ᱮᱱᱠᱷᱟᱱ ᱥᱟᱱᱟᱢ ᱠᱚ ᱡᱚᱦᱟᱨ, ᱧᱟᱯᱟᱢ ᱠᱟᱱᱟ ᱵᱚᱱ ᱱᱮᱠᱥᱴ ᱵᱷᱤᱰᱤᱭᱳ ᱨᱮ᱾ ᱡᱚᱦᱟᱨ᱾